ᱛᱟᱦᱞᱮ ᱫᱩᱞᱟᱹᱲ ᱞᱟᱹᱜᱤᱫ ᱫᱚ ᱪᱮᱫ ᱞᱟᱜᱟᱜᱼᱟ? ᱦᱮᱸ ᱪᱮ, ᱢᱮᱱ ᱠᱟᱫᱟ ᱠᱚ ᱫᱩᱞᱟᱹᱲ ᱞᱟᱹᱜᱤᱫ ᱫᱚ ᱢᱚᱱᱮᱨ ᱢᱚᱛᱚ ᱢᱚᱱ ᱞᱟᱜᱟᱜᱼᱟ᱾ ᱢᱮᱱᱫᱚ ᱥᱟᱹᱨᱤ ᱫᱩᱞᱟᱹᱲ ᱞᱟᱹᱜᱤᱫ ᱫᱚ ᱢᱚᱱᱮᱨ ᱢᱚᱛᱚ ᱢᱚᱱ ᱞᱟᱜᱟᱜᱼᱟ, ᱟᱨ ᱮᱲᱮ ᱫᱩᱞᱟᱹᱲ ᱢᱮᱱᱫᱚ ᱴᱟᱭᱤᱢ ᱯᱟᱥ ᱫᱩᱞᱟᱹᱲ ᱞᱟᱹᱜᱤᱫ ᱫᱚ ᱫᱷᱚᱱ ᱢᱮᱱᱫᱚ ᱴᱟᱠᱟ ᱞᱟᱜᱟᱜᱼᱟ᱾ ᱦᱮᱸ ᱪᱮ, ᱚᱱᱟᱛᱤᱧ ᱢᱮᱱᱟ ᱱᱮᱛᱟᱨ ᱵᱟᱹᱵᱩ ᱢᱟᱹᱭ ᱛᱟᱠᱚ ᱠᱚ ᱫᱩᱞᱟᱹᱲᱤᱜᱼᱟ ᱯᱷᱳᱱ ᱠᱷᱚᱡ, ᱢᱚᱱ ᱠᱷᱚᱡ ᱫᱚ ᱵᱟᱝ᱾ ᱛᱚᱵᱮ ᱤᱧᱟᱹᱜ ᱫᱚ ᱢᱤᱫᱴᱮᱱ ᱠᱟᱛᱷᱟ, ᱮᱭᱟ ᱵᱮᱴᱟ, ᱥᱤᱥᱤᱨ ᱛᱮᱠᱤ ᱦᱩᱲᱩ ᱦᱩᱭᱩᱜᱼᱟ ᱥᱮᱨᱢᱟ ᱫᱟᱜ ᱵᱟᱝ ᱦᱩᱭ ᱞᱮᱱᱠᱷᱟᱱ? ᱟᱨ ᱯᱷᱳᱱ ᱛᱮᱠᱤ ᱫᱩᱞᱟᱹᱲ ᱦᱩᱭᱩᱜᱼᱟ ᱠᱚᱲᱟ ᱠᱩᱲᱤ ᱵᱟᱯᱮ ᱥᱩᱨ ᱞᱮᱱᱠᱷᱟᱱ? ᱚᱱᱟᱛᱤᱧ ᱢᱮᱱᱟ, ᱫᱟᱨᱮᱢ ᱨᱚᱦᱚᱭ ᱞᱮᱠᱷᱟᱱ ᱫᱟᱜ ᱫᱚ ᱫᱩᱞ ᱦᱩᱭᱩᱜ ᱜᱮᱭᱟ, ᱫᱟᱨᱮᱢ ᱨᱚᱦᱚᱭ ᱞᱮᱠᱷᱟᱱ ᱫᱟᱜ ᱫᱚ ᱫᱩᱞ ᱦᱩᱭᱩᱜ ᱜᱮᱭᱟ, ᱟᱨ ᱫᱩᱞᱟᱹᱲ ᱡᱤᱭᱟᱹᱲ ᱫᱚᱦᱚᱭ ᱞᱟᱹᱜᱤᱫ ᱠᱚᱲᱟ ᱠᱩᱲᱤ ᱦᱚᱸ ᱥᱩᱨᱩᱜ ᱦᱩᱭᱩᱜ ᱜᱮᱭᱟ᱾ ᱦᱮᱸ ᱪᱮ? ᱚᱱᱟᱛᱤᱧ ᱢᱮᱱᱟ, ᱥᱮᱫᱟᱭ ᱫᱩᱞᱟᱹᱲ ᱫᱚ ᱛᱟᱦᱮᱸ ᱠᱟᱱᱟ ᱠᱮᱴᱮᱡ ᱫᱩᱞᱟᱹᱲ᱾ ᱦᱮᱸ ᱪᱮ? ᱜᱚ ᱵᱟᱵᱟ ᱛᱟᱠᱚ ᱦᱚᱸ ᱛᱚᱠᱚ ᱫᱩᱞᱟᱹᱲ ᱟᱠᱟᱫ ᱛᱟᱵᱚᱱᱟ᱾ ᱦᱮᱸ ᱥᱮ? ᱛᱚᱵᱮ ᱥᱮᱫᱟᱭ ᱡᱚᱠᱷᱚᱱ ᱢᱳᱵᱟᱭᱤᱞ ᱵᱟᱝ ᱛᱟᱦᱮᱸ ᱠᱟᱱᱟ, ᱛᱚᱠᱷᱚᱱ ᱨᱮᱱᱟᱜ ᱫᱚ ᱥᱤᱵᱤᱞ ᱨᱟᱹᱥᱠᱟᱹ ᱛᱟᱦᱮᱸ ᱠᱟᱱᱟ᱾ ᱱᱮᱛᱟᱨ ᱫᱚ ᱵᱟᱝ, ᱥᱚᱡᱷᱮᱭ ᱢᱮᱛᱟᱫ ᱢᱮᱜᱮ, "ᱦᱮᱞᱳ ᱵᱟᱠᱷᱟᱱ ᱦᱟᱭ, ᱦᱮᱡ ᱠᱷᱟᱱ ᱦᱤᱡᱩᱜ ᱢᱮ, ᱟᱨ ᱵᱟᱠᱷᱟᱱ ᱴᱟᱴᱟ ᱵᱟᱭ ᱵᱟᱭ᱾" ᱢᱟᱭᱟ᱾ ᱚᱱᱟᱛᱤᱧ ᱢᱮᱱᱟ, ᱱᱮᱛᱟᱨᱟᱜ ᱫᱩᱞᱟᱹᱲ ᱫᱚ ᱦᱮᱡ ᱟᱠᱟᱱᱟ ᱠᱷᱩᱜ ᱢᱟᱸᱫᱟ ᱞᱮᱠᱟ, ᱠᱷᱟᱹᱜ ᱠᱷᱟᱹᱜ ᱠᱮᱫ ᱜᱮ ᱪᱟᱵᱟᱭᱮᱱᱟ᱾ ᱦᱮᱸ ᱪᱮ? ᱚᱱᱟ ᱦᱚᱛᱮᱡ ᱛᱮ ᱥᱮᱫᱟᱭ ᱞᱮᱠᱟ ᱫᱚ ᱵᱟᱹᱱᱩᱜᱼᱟ᱾ ᱚᱱᱟᱛᱤᱧ ᱢᱮᱱᱟ, ᱱᱮᱛᱟᱨ ᱫᱩᱞᱟᱹᱲ ᱢᱮᱱᱫᱚ ᱥᱮᱫᱟᱭ ᱫᱩᱞᱟᱹᱲ ᱫᱚ ᱛᱟᱦᱮᱸ ᱠᱟᱱᱟ ᱠᱮᱴᱮᱡ ᱫᱩᱞᱟᱹᱲ, ᱟᱨ ᱱᱮᱛᱟᱨ ᱫᱩᱞᱟᱹᱲ ᱫᱚ ᱦᱮᱡ ᱟᱠᱟᱱᱟ ᱮᱠᱷᱮᱱ ᱞᱮᱴᱮᱡ ᱫᱩᱞᱟᱹᱲ᱾ ᱦᱮᱸ ᱪᱮ? ᱚᱱᱟᱛᱮ ᱠᱚᱲᱟ ᱠᱚᱫᱚ ᱠᱚ ᱢᱮᱱ ᱜᱮᱭᱟ, "ᱫᱩᱞᱟᱹᱲ ᱢᱟᱛᱚ ᱥᱟᱱᱟᱧ ᱜᱮᱭᱟ, ᱫᱩᱞᱟᱹᱲᱟᱹᱭᱟᱹᱧ ᱚᱠᱚᱭ?" ᱟᱨᱮ, ᱫᱩᱞᱟᱹᱲ ᱢᱟᱛᱚ ᱥᱟᱱᱟᱧ ᱜᱮᱭᱟ, ᱫᱩᱞᱟᱹᱲᱟᱹᱭᱟᱹᱧ ᱚᱠᱚᱭ? ᱟᱨ ᱱᱮᱛᱟᱨ ᱠᱩᱲᱤ ᱢᱟ ᱡᱚᱛᱚ ᱦᱤᱨᱳ ᱦᱮᱱᱰᱥᱟᱢ ᱠᱚᱲᱟ ᱜᱮᱠᱚ ᱠᱚᱠᱚᱭ᱾ ᱦᱮᱸ ᱪᱮ? ᱛᱚ ᱱᱟᱦᱟᱜ ᱫᱚ ᱱᱚᱜᱼᱚ ᱱᱚᱝᱠᱟ ᱟᱠᱟᱱᱟ᱾ ᱟᱫᱚ ᱚᱱᱟᱛᱤᱧ ᱢᱮᱱᱟ, ᱮ ᱵᱤᱴᱤ ᱪᱩᱸᱰᱩᱜ ᱪᱮᱴᱠᱤ ᱟᱹᱰᱤ ᱥᱟᱡᱟᱣ ᱛᱟᱢ᱾ ᱱᱚᱰᱮ ᱡᱟᱦᱟᱸ ᱛᱤᱱᱟᱹᱝ ᱠᱩᱲᱤ ᱢᱮᱱᱟᱜ ᱟᱠᱟᱫ ᱠᱚᱣᱟ, ᱤᱧ ᱜᱮᱨᱮᱱᱴᱤᱧ ᱢᱮᱛᱟᱯᱮ ᱠᱟᱱᱟ ᱠᱚᱲᱟ ᱠᱚ, ᱚᱱᱟ ᱥᱠᱨᱤᱱ ᱴᱟᱪ ᱢᱳᱵᱟᱭᱤᱞ ᱨᱮ ᱡᱩᱫᱤ ᱥᱱᱮᱯᱪᱮᱴ ᱡᱩᱫᱤ ᱵᱟᱝ ᱛᱟᱦᱮᱸ ᱠᱚᱜ, 99% ᱠᱩᱲᱤ ᱟᱠᱚᱣᱟᱜ ᱢᱮᱫᱦᱟ ᱨᱮᱱᱟᱜ ᱪᱷᱚᱵᱤ ᱰᱤᱯᱤ ᱨᱮ ᱵᱟᱠᱚ ᱞᱟᱜᱟᱣ ᱠᱮᱭᱟ᱾ ᱱᱚᱣᱟ ᱫᱚ ᱜᱮᱨᱮᱱᱴᱤ᱾ ᱪᱮᱫᱟᱜ ᱥᱮ ᱚᱱᱟ ᱰᱤᱯᱤ ᱠᱷᱟᱹᱛᱤᱨ ᱜᱮ ᱦᱮᱸᱫᱮ ᱠᱩᱲᱤ ᱦᱚᱸᱠᱚ ᱮᱥᱮᱞᱚᱜ ᱠᱟᱱᱟ᱾ ᱦᱮᱸ ᱪᱮ? ᱟᱨ ᱟᱵᱚ ᱫᱚ ᱚᱨᱤᱡᱤᱱᱟᱞ ᱢᱟᱞ ᱢᱮᱱᱟᱜ ᱟᱠᱟᱫ ᱵᱚᱱᱟ᱾ ᱦᱮᱸ, ᱱᱚᱝᱠᱟ ᱜᱮᱵᱚᱱ ᱛᱟᱦᱮᱱᱟ᱾ ᱛᱚᱵᱮ ᱡᱟᱭ ᱵᱟ ᱦᱳᱠ, ᱚᱱᱟᱛᱤᱧ ᱢᱮᱱᱟ, ᱵᱟᱵᱮ ᱢᱮᱱᱟ ᱡᱮ ᱠᱩᱲᱤᱭᱟᱜ ᱫᱩᱞᱟᱹᱲ ᱫᱚ ᱪᱤᱠᱟᱹᱧ ᱵᱩᱡᱷᱟᱹᱣᱟ? ᱦᱮᱸ ᱪᱮ, ᱚᱠᱟᱴᱟᱜ ᱠᱟᱱᱟ ᱥᱟᱹᱨᱤ, ᱚᱠᱟᱴᱟᱜ ᱠᱟᱱᱟ ᱮᱲᱮ? ᱦᱮᱸ ᱪᱮ, ᱵᱩᱡᱷᱟᱹᱣ ᱜᱮ ᱵᱟᱝ ᱧᱟᱢᱚᱜ ᱠᱟᱱᱟ ᱱᱮᱛᱟᱨ ᱫᱚ᱾ ᱦᱮᱸ ᱪᱮ, ᱥᱮᱫᱟᱭ ᱫᱚ ᱪᱮᱫ ᱞᱮᱠᱟᱜ ᱠᱟᱱ ᱛᱟᱦᱮᱸᱫ? ᱜᱚᱜᱚ ᱵᱟᱵᱟ ᱠᱚ ᱦᱚᱦᱚ ᱟᱵᱚᱱ ᱠᱟᱱ ᱛᱟᱦᱮᱸᱫ, "ᱮ ᱥᱳᱱᱟ, ᱮ ᱵᱟᱹᱵᱩ, ᱮ ᱡᱟᱹᱱᱩ ᱵᱮᱴᱟ᱾" ᱱᱮᱛᱟᱨ ᱫᱚ ᱜᱟᱨᱞᱯᱷᱨᱮᱱᱰ ᱠᱚ ᱦᱚᱦᱚ ᱟᱢᱟ, "ᱥᱳᱱᱟ ᱵᱟᱹᱵᱩ, ᱠᱷᱟᱱᱟ ᱠᱷᱮᱭᱥᱚ?" ᱮᱢᱚᱱᱮ ᱦᱚᱦᱚ ᱟᱢᱟ, ᱢᱚᱱᱮ ᱦᱩᱭᱩᱜ ᱠᱟᱱᱟ ᱜᱟᱨᱞᱯᱷᱨᱮᱱᱰ ᱜᱮ ᱟᱢ ᱜᱚᱜᱚ ᱠᱟᱱᱟ᱾ ᱦᱮᱸ ᱪᱮ? ᱜᱟᱨᱞᱯᱷᱨᱮᱱᱰ ᱞᱮᱠᱟ ᱫᱚ ᱵᱟᱠᱚ ᱛᱟᱦᱮᱱᱟ᱾ ᱛᱚ ᱥᱮᱫᱟᱭ ᱫᱚ ᱚᱱᱠᱟ ᱫᱚ ᱵᱟᱝ ᱛᱟᱦᱮᱸ ᱠᱟᱱᱟ᱾ ᱜᱚᱜᱚ ᱵᱟᱵᱟ ᱛᱟᱠᱚᱣᱟᱜ ᱫᱩᱞᱟᱹᱲ ᱫᱤᱥᱟᱹᱭ ᱯᱮᱥᱮ, ᱛᱤᱱᱟᱹᱜ ᱨᱟᱹᱥᱠᱟᱹ ᱛᱟᱦᱮᱸ ᱠᱟᱱᱟ᱾ ᱵᱟᱵᱟᱨᱮ, ᱟᱹᱰᱤ ᱨᱚᱢᱚᱡᱽ᱾ ᱛᱤᱦᱤᱧ ᱱᱚᱣᱟ ᱯᱷᱟᱱᱥᱮᱱ ᱴᱟᱺᱰᱤ ᱨᱮᱠᱤᱱ ᱧᱟᱯᱟᱢᱮᱱᱟ᱾ ᱦᱮᱸ ᱪᱮ? ᱥᱮᱫᱟᱭ ᱦᱚᱸ ᱱᱚᱝᱠᱟ ᱡᱟᱛᱨᱟ ᱯᱟᱛᱟ ᱦᱩᱭᱩᱜ ᱠᱟᱱ ᱛᱟᱦᱮᱸᱫ, ᱛᱤᱥ ᱪᱚ ᱚᱠᱟ ᱨᱮᱱᱟᱜ ᱯᱟᱛᱟ ᱦᱩᱭᱩᱜᱼᱟ, ᱚᱸᱰᱮ ᱠᱤᱱ ᱧᱟᱯᱟᱢᱟ, ᱩᱱᱟᱹᱜ ᱫᱤᱱ ᱛᱟᱺᱜᱤ ᱠᱚ ᱛᱟᱦᱮᱱ ᱠᱟᱱ ᱛᱟᱦᱮᱸᱫ᱾ ᱱᱮᱛᱟᱨ ᱫᱚ ᱚᱱᱠᱟᱱᱟᱜ ᱫᱚ ᱵᱟᱹᱱᱩᱜᱼᱟ᱾ ᱚᱱᱟᱛᱤᱧ ᱢᱮᱱᱟ, ᱱᱮᱛᱟᱨ ᱫᱩᱞᱟᱹᱲ ᱫᱚ ᱮᱠᱷᱮᱱ ᱪᱟᱭᱱᱟ ᱫᱩᱞᱟᱹᱲ ᱦᱮᱡ ᱟᱠᱟᱱᱟ᱾ ᱴᱷᱤᱠ ᱜᱮᱭᱟ?